ᱢᱩᱸᱰᱟᱹ ᱠᱚᱨᱮᱱ ᱡᱮᱢᱚᱱ ᱥᱤᱧ ᱵᱚᱸᱜᱟ ᱢᱮᱱᱟᱭ ᱛᱟᱠᱚᱣᱟ, ᱥᱮᱨᱚᱠᱚᱢ ᱟᱯᱮ ᱵᱤᱨ ᱦᱚᱲ ᱠᱚᱨᱮᱱ ᱪᱤᱞᱤ ᱧᱩᱛᱩᱢ ᱛᱮᱯᱮ ᱢᱟᱱᱚᱛᱟᱭᱟ? ᱥᱟᱱᱛᱟᱲ ᱠᱚ ᱡᱮᱢᱚᱱ, ᱥᱟᱱᱛᱟᱲ ᱫᱚᱠᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱱᱚᱝᱠᱟ ᱠᱚ ᱵᱟᱠᱷᱮᱲ ᱠᱟᱛᱮᱫ ᱚᱱᱟ ᱛᱷᱟᱱ ᱵᱟᱛᱷᱟᱱ ᱨᱮᱠᱚ ᱰᱮᱨᱟ ᱰᱟᱹᱬᱤᱜ ᱠᱟᱱ ᱛᱟᱦᱮᱱᱟ᱾ ᱟᱞᱮ ᱨᱮᱫᱚ ᱞᱩᱜᱩ ᱵᱟᱵᱟ, ᱞᱩᱜᱩ ᱢᱟᱭᱟ᱾ ᱟᱪᱪᱷᱟ᱾ ᱟᱨ ᱠᱚᱴᱷᱟᱨ ᱢᱟᱴ ᱴᱷᱟᱹᱠᱩᱨ, ᱩᱱᱤ ᱚᱲᱟᱜ ᱵᱚᱸᱜᱟ ᱛᱟᱞᱮ, ᱡᱷᱩᱯᱲᱤ ᱵᱚᱸᱜᱟ᱾ ᱟᱪᱪᱷᱟ, ᱟᱪᱪᱷᱟ᱾ ᱚᱱᱮ ᱡᱟᱦᱟᱸᱭ ᱵᱟᱝ ᱥᱩᱨᱩᱜᱼᱟᱭ, ᱡᱟᱦᱟᱸ ᱪᱤᱞᱤ ᱵᱟᱭ ᱥᱩᱨᱩᱜᱼᱟᱭ᱾ ᱟᱪᱪᱷᱟ᱾ ᱚᱸᱰᱮ, ᱚᱱᱟ ᱥᱩᱨ ᱨᱮ᱾ ᱜᱟᱛᱮ ᱵᱟᱭ ᱥᱩᱨᱩᱜᱼᱟᱭ, ᱡᱟᱦᱟᱸᱭ ᱵᱤᱧ ᱦᱚᱸ ᱵᱟᱭ ᱪᱟᱞᱟᱜᱼᱟᱭ, ᱤᱧᱟᱹᱜ ᱢᱩᱪ ᱦᱚᱸ ᱵᱟᱭ ᱨᱟᱠᱟᱵᱟᱭ᱾ ᱟᱪᱪᱷᱟ᱾ ᱱᱤᱛ ᱫᱚ ᱛᱟᱦᱚᱞᱮ ᱵᱚᱸᱜᱟ ᱱᱚᱰᱮ ᱜᱮ ᱟᱨ ᱢᱤᱫᱴᱮᱱ ᱦᱩᱭᱩᱜ ᱠᱟᱱᱟ ᱡᱮ ᱟᱞᱮ ᱫᱚ ᱦᱟᱸᱜ ᱠᱷᱟᱱ ᱦᱟᱺᱰᱤ ᱞᱮ ᱪᱚᱰᱚᱨᱟ, ᱟᱯᱮ ᱫᱚ ᱪᱮᱫ ᱯᱮ ᱪᱚᱰᱚᱨᱟ? ᱟᱞᱮ ᱦᱚᱸ ᱚᱱᱟ ᱜᱮ᱾ ᱟᱞᱮ ᱦᱚᱸ ᱦᱟᱺᱰᱤ ᱜᱮ᱾ ᱦᱟᱺᱰᱤ ᱜᱮ᱾ ᱟᱪᱪᱷᱟ, ᱟᱪᱪᱷᱟ, ᱚᱱᱟ ᱛᱷᱟᱱ ᱨᱮᱜᱮ ᱦᱟᱸᱜ, ᱡᱟᱦᱟᱸ ᱴᱷᱮᱱ ᱦᱟᱸᱜ ᱠᱩᱢᱵᱟᱹ ᱯᱮ ᱵᱮᱱᱟᱣ ᱠᱟᱫᱟ᱾ ᱦᱳᱭ, ᱦᱳᱭ᱾ ᱦᱮᱸ, ᱡᱮᱴᱷᱮᱱ ᱜᱮ ᱵᱚᱸᱜᱟᱜ ᱟᱞᱮ, ᱚᱱᱟ ᱴᱷᱮᱱ ᱜᱮ᱾ ᱡᱮᱢᱚᱱ ᱟᱞᱮ ᱥᱟᱱᱛᱟᱲ ᱦᱚᱲ ᱫᱚ ᱡᱮᱢᱚᱱ ᱵᱟᱦᱟ ᱥᱚᱦᱨᱟᱭ ᱨᱮ ᱵᱷᱤᱛᱟᱹᱨ ᱨᱮ ᱦᱟᱸᱜ ᱞᱮ ᱵᱷᱤᱛᱟᱹᱨ ᱨᱮ, ᱡᱟᱦᱟᱸ ᱫᱚ ᱚᱲᱟᱜ ᱠᱷᱚᱱᱟᱜ ᱟᱨ ᱢᱤᱫᱴᱟᱝ ᱵᱷᱤᱛᱟᱹᱨ ᱠᱚ ᱢᱮᱛᱟᱜ ᱠᱟᱱᱟ, ᱟᱞᱟᱫᱟ, ᱟᱞᱟᱜᱽ ᱠᱟᱛᱮ᱾ ᱚᱸᱰᱮ ᱦᱟᱸᱜ ᱵᱚᱱ ᱫᱩᱞ ᱪᱚᱰᱚᱨ ᱫᱟᱵᱚᱱ᱾ ᱦᱮᱸ, ᱚᱱᱠᱟ ᱜᱮ᱾ ᱚᱱᱠᱟ ᱜᱮ ᱥᱮ? ᱦᱮᱸ᱾ ᱚᱱᱠᱟ ᱠᱟᱱ ᱜᱮᱭᱟ᱾ ᱛᱟᱦᱚᱞᱮ ᱡᱟᱦᱮᱨ ᱦᱚᱸ ᱱᱤᱥᱪᱚᱭ ᱦᱮᱱᱟᱜ ᱛᱟᱯᱮᱭᱟ ᱛᱚ? ᱦᱮᱸ, ᱵᱟᱝᱠᱷᱟᱡ ᱫᱚ᱾ ᱦᱮᱸ, ᱦᱳᱭ ᱛᱚ᱾ ᱦᱮᱸ, ᱴᱷᱤᱠ᱾ ᱟᱨ ᱡᱟᱦᱮᱨ ᱟᱭᱳ ᱵᱟᱝᱠᱷᱟᱱ ᱛᱚ ᱵᱟᱵᱚᱱ ᱛᱟᱦᱮᱸ ᱫᱟᱲᱮᱭᱟᱜᱼᱟ ᱥᱮ᱾ ᱴᱷᱤᱠ, ᱴᱷᱤᱠ᱾ ᱢᱮᱱ ᱛᱚ ᱟᱡ ᱜᱮ᱾ ᱵᱟᱯᱞᱟ ᱵᱷᱟᱸᱰᱟᱱ ᱠᱚ᱾ ᱦᱮᱸ᱾ ᱢᱮᱱᱫᱟᱹᱧ, ᱵᱟᱯᱞᱟ ᱵᱷᱟᱸᱰᱟᱱ ᱠᱚ ᱟᱯᱮ ᱫᱚ ᱥᱟᱱᱛᱟᱲ ᱞᱮᱠᱟ ᱥᱮ ᱫᱤᱠᱩ ᱞᱮᱠᱟ ᱥᱮ ᱟᱯᱮᱭᱟᱜ ᱚᱠᱟ ᱞᱮᱠᱟ ᱠᱟᱱᱟ? ᱠᱟᱹᱴᱤᱡ ᱟᱞᱟᱜᱽ ᱟᱞᱟᱜᱽ ᱦᱮᱱᱟᱜᱼᱟ, ᱥᱟᱱᱛᱟᱲ ᱨᱮᱦᱚᱸ ᱠᱟᱹᱴᱤᱡ ᱟᱞᱟᱜᱽ, ᱟᱞᱮᱭᱟᱜ ᱦᱚᱸ ᱠᱟᱹᱴᱤᱡ ᱟᱞᱟᱜᱽ᱾ ᱟᱯᱮᱭᱟᱜ ᱫᱚ ᱡᱮᱢᱚᱱ? ᱫᱤᱠᱩᱣᱟᱜ ᱫᱚ ᱟᱨ ᱠᱟᱹᱴᱤᱡ ᱟᱞᱟᱜᱽ᱾ ᱦᱮᱸ, ᱟᱪᱪᱷᱟ, ᱟᱯᱮᱭᱟᱜ ᱞᱟᱹᱭ ᱢᱮᱥᱮ, ᱟᱯᱮ ᱪᱮᱫ ᱞᱮᱠᱟ ᱯᱮ ᱵᱟᱯᱞᱟᱜᱼᱟ? ᱩᱱᱟᱹᱜ ᱜᱟᱱ ᱫᱚ ᱵᱟᱹᱧ ᱜᱚᱞᱯᱚᱜᱼᱟ ᱤᱧ ᱫᱚ᱾ ᱵᱟᱝ, ᱟᱫᱚ ᱠᱟᱹᱴᱤᱡ ᱦᱟᱱᱟ ᱠᱚ ᱡᱷᱚᱛᱚ ᱫᱚ ᱵᱟᱵᱚᱱ ᱜᱟᱞᱢᱟᱨᱟᱣ ᱫᱟᱲᱮᱭᱟᱜᱼᱟ, ᱟᱹᱰᱤ ᱩᱛᱟᱹᱨ ᱠᱟᱛᱷᱟ ᱢᱮᱱᱟᱜᱼᱟ᱾ ᱮᱱᱛᱮ ᱨᱮᱦᱚᱸ ᱱᱚᱜᱼᱚᱭ ᱡᱮᱢᱚᱱ ᱵᱟᱨᱮ ᱤᱛᱟᱹᱫ, ᱚᱱᱟ ᱠᱚ ᱟᱯᱮᱭᱟᱜ ᱢᱮᱱᱟᱜᱼᱟ ᱥᱮ ᱵᱟᱝ? ᱮ ᱜᱚ, ᱠᱟᱠᱟ, ᱚᱱᱟ ᱟᱢ ᱵᱟᱢ ᱢᱮᱱ ᱞᱮᱠᱷᱟᱱ ᱤᱧ ᱞᱟᱹᱭ ᱟᱠᱚ ᱠᱟᱹᱱᱟᱹᱧ, ᱦᱮᱸ᱾ ᱟᱢ ᱵᱮᱥᱤ ᱠᱷᱚᱱ ᱠᱟᱧ ᱜᱚᱞᱯᱚᱭᱟ᱾ ᱛᱚᱛᱚ ᱦᱟᱱᱤ ᱡᱟᱱᱤ, ᱛᱚᱛᱚᱴᱩᱠᱩ ᱫᱟᱲᱮᱴᱩᱠᱩ ᱡᱟ ᱦᱩᱭ᱾ ᱢᱟ ᱟᱢ ᱞᱟᱹᱭ ᱢᱮ᱾ ᱢᱚᱨ ᱯᱮᱥᱟᱨ ᱩᱰᱟᱹᱝ ᱜᱮ ᱛᱚᱠᱷᱚᱱ ᱵᱤᱯᱚᱫ ᱟᱥᱮ᱾ ᱟᱪᱪᱷᱟ, ᱦᱮᱸ᱾ ᱱᱩᱭ ᱠᱟᱠᱟ ᱠᱟᱹᱴᱤᱡ ᱯᱮᱥᱟᱨᱚᱜ ᱠᱟᱱᱟ ᱥᱮ᱾ ᱟᱪᱪᱷᱟ, ᱟᱪᱪᱷᱟ᱾ ᱡᱟᱹᱥᱛᱤ ᱠᱷᱚᱱ ᱜᱟᱞᱢᱟᱨᱟᱣ ᱠᱟᱱᱟ, ᱩᱱᱤᱭᱟᱜ ᱯᱮᱥᱟᱨᱚᱜ ᱦᱩᱭᱩᱜ ᱠᱟᱱᱟ, ᱦᱮᱸ᱾ ᱟᱫᱚ ᱢᱟᱱᱮ ᱦᱚᱸᱜᱼᱚᱭ ᱡᱮᱢᱚᱱ ᱵᱟᱨᱮ ᱤᱛᱟᱹᱫ ᱠᱚ, ᱚᱱᱟ ᱠᱚ ᱡᱮᱢᱚᱱ ᱟᱵᱚᱣᱟᱜ, ᱦᱮᱸ ᱥᱮ᱾ ᱟᱪᱪᱷᱟ, ᱥᱩᱱᱩᱢ ᱥᱟᱥᱟᱝᱚᱜ ᱟᱯᱮ ᱥᱮ ᱵᱟᱝ ᱯᱮ ᱥᱩᱱᱩᱢ ᱥᱟᱥᱟᱝᱚᱜᱼᱟ? ᱥᱩᱱᱩᱢ ᱫᱚ ᱦᱩᱭᱩᱜ ᱠᱟᱱᱟ, ᱥᱟᱥᱟᱝ ᱫᱚ ᱵᱟᱝ᱾ ᱥᱩᱱᱩᱢ ᱥᱟᱥᱟᱝ ᱡᱮᱫᱤᱱ ᱯᱮ ᱚᱡᱚᱜᱚᱜᱼᱟ ᱯᱮ ᱮᱱ ᱦᱤᱞᱳᱜ, ᱡᱟᱦᱟᱸ ᱫᱚ ᱟᱵᱚ ᱫᱚ 5 ᱫᱤᱱ ᱨᱮ ᱚᱠᱚᱭ ᱫᱚᱠᱚ ᱚᱡᱚᱜᱚᱜᱼᱟ, ᱚᱠᱚᱭ ᱫᱚ 1 ᱫᱤᱱ ᱨᱮᱠᱚ ᱚᱡᱚᱜᱚᱜᱼᱟ, ᱚᱠᱚᱭ ᱫᱚ 3 ᱫᱤᱱ ᱨᱮᱦᱚᱸ ᱠᱚ ᱚᱡᱚᱜᱚᱜᱼᱟ ᱥᱩᱱᱩᱢ ᱥᱟᱥᱟᱝ᱾ ᱟᱞᱮ ᱫᱚ ᱡᱮ ᱦᱤᱞᱳᱜ ᱪᱟᱞᱟᱜᱼᱟᱭ ᱥᱮ, ᱚᱱᱟ ᱦᱤᱞᱳᱜ ᱜᱮ᱾ ᱚᱱᱟ ᱦᱤᱞᱳᱜ ᱜᱮ᱾ ᱟᱫᱚ ᱱᱚᱣᱟ ᱡᱟᱦᱟᱸᱭ ᱵᱚᱸᱜᱟᱭᱟᱭ, ᱩᱱᱤ ᱫᱚ ᱱᱟᱭᱠᱮ ᱥᱮ ᱮᱴᱟᱜ ᱡᱟᱦᱟᱱᱟᱜ ᱯᱮ ᱧᱩᱛᱩᱢᱟᱭᱟ? ᱚᱱᱟ ᱱᱟᱭᱠᱮ ᱜᱮ᱾ ᱱᱟᱭᱠᱮ᱾ ᱱᱟᱭᱠᱮ ᱜᱮ᱾ ᱡᱟᱦᱮᱨ ᱨᱮ᱾ ᱩᱱᱤ ᱫᱚ ᱡᱟᱦᱮᱨ ᱨᱮ ᱵᱚᱸᱜᱟᱭᱟᱭ? ᱦᱮᱸ᱾ ᱛᱷᱟᱱ ᱨᱮ᱾ ᱟᱪᱪᱷᱟ, ᱟᱪᱪᱷᱟ᱾ ᱚᱱᱟ ᱫᱚ ᱡᱟᱦᱮᱨ ᱛᱷᱟᱱ᱾ ᱟᱪᱪᱷᱟ, ᱟᱪᱪᱷᱟ᱾ ᱢᱟᱹᱡᱷᱤ ᱛᱷᱟᱱ ᱦᱚᱸ ᱦᱮᱱᱟᱜ ᱛᱟᱯᱮᱭᱟ ᱠᱤ? ᱢᱟᱹᱡᱷᱤ? ᱟᱪᱪᱷᱟ, ᱢᱟᱹᱡᱷᱤ ᱢᱚᱬᱮ ᱠᱚ ᱢᱮᱱᱟᱜ ᱟᱠᱟᱫ ᱠᱚᱣᱟ ᱟᱯᱮ ᱢᱟᱹᱡᱷᱤ? ᱢᱮᱱᱟᱜ ᱠᱚᱣᱟ ᱠᱚ᱾ ᱟᱵᱚ ᱥᱟᱱᱛᱟᱲ ᱨᱮ ᱡᱮᱢᱚᱱ ᱢᱮᱱᱟᱜ ᱟᱠᱟᱫ ᱠᱚᱣᱟ ᱢᱚᱬᱮ ᱦᱚᱲ, ᱢᱚᱬᱮ ᱟᱸᱡᱚᱢ ᱵᱤᱱ᱾ ᱟᱞᱮ ᱡᱮᱢᱚᱱ ᱢᱟᱹᱡᱷᱤ, ᱟᱞᱮ ᱢᱟᱹᱡᱷᱤ ᱱᱩᱭ ᱠᱟᱱ ᱜᱮᱭᱟᱭ, ᱦᱮᱸ ᱥᱮ? ᱯᱟᱨᱟᱱᱤᱠ, ᱟᱪᱪᱷᱟ᱾ ᱱᱚᱜᱼᱚ ᱱᱚᱝᱠᱟ᱾ ᱟᱞᱮ ᱢᱟᱹᱡᱷᱤ ᱱᱩᱭ ᱠᱟᱱ ᱜᱮᱭᱟᱭ᱾ ᱟᱞᱮ ᱵᱤᱨᱦᱚᱲ ᱨᱮ ᱢᱟᱱᱮ ᱱᱩᱭ ᱜᱮ ᱢᱟᱹᱡᱷᱤ ᱠᱟᱱᱟᱭ, ᱤᱧ ᱠᱟᱠᱟ ᱜᱮ᱾ ᱩᱱᱤ ᱱᱟᱭᱠᱮ ᱠᱟᱱᱟᱭ᱾ ᱦᱮᱸ, ᱦᱮᱸ᱾ ᱩᱱᱤ ᱱᱟᱭᱠᱮ᱾ ᱦᱟᱲᱟᱢ ᱴᱟᱜ ᱫᱚ ᱵᱟᱞᱮ ᱧᱟᱢ ᱞᱮᱫᱟ, ᱵᱤᱨ ᱮ ᱥᱮᱱ ᱟᱠᱟᱱᱟ᱾ ᱟᱜᱽᱱᱩ, ᱟᱜᱽᱱᱩ᱾ ᱟᱪᱪᱷᱟ, ᱤᱭᱟᱹ ᱫᱚ ᱯᱚᱨᱚᱵᱽ ᱠᱚᱫᱚ ᱪᱮᱫ ᱠᱚ ᱦᱩᱭᱩᱜ ᱛᱟᱯᱮᱭᱟ? ᱯᱚᱨᱚᱵᱽ ᱠᱚ, ᱵᱟᱦᱟ, ᱥᱚᱦᱨᱟᱭ, ᱱᱚᱝᱠᱟᱱᱟᱜ ᱯᱚᱨᱚᱵᱽ ᱠᱚ ᱪᱮᱫ ᱠᱚ ᱦᱩᱭᱩᱜᱼᱟ? ᱟᱞᱮ ᱫᱚ ᱵᱟᱦᱟ ᱥᱚᱦᱨᱟᱭ ᱵᱟᱝᱞᱮ ᱢᱟᱱᱟᱣᱮᱫᱼᱟ᱾ ᱵᱟᱦᱟ ᱥᱚᱦᱨᱟᱭ ᱵᱟᱯᱮ ᱢᱟᱱᱟᱣᱟ? ᱵᱟᱝ᱾ ᱚᱱᱟ ᱫᱚ ᱵᱟᱝᱞᱮ ᱢᱟᱱᱟᱣᱟ᱾ ᱡᱚᱛᱚ ᱠᱷᱚᱱ ᱢᱟᱨᱟᱝ ᱫᱚ ᱚᱠᱟᱴᱟᱜ ᱯᱚᱨᱚᱵᱽ ᱯᱮ ᱢᱟᱱᱟᱣᱟ? ᱟᱞᱮ ᱫᱚ ᱚᱱᱟ ᱢᱟᱜᱷᱤ ᱵᱩᱨᱩ ᱜᱮ ᱵᱚᱸᱜᱟᱜ ᱠᱟᱱᱟ ᱢᱟᱨᱟᱝ᱾ ᱚᱱᱟ ᱫᱚ ᱚᱠᱟ ᱥᱚᱢᱚᱭ ᱦᱩᱭᱩᱜᱼᱟ? ᱢᱟᱜᱽ ᱨᱮ᱾ ᱢᱟᱜᱽ ᱨᱮ᱾ ᱢᱟᱜᱷᱤ ᱯᱚᱨᱚᱵᱽ ᱴᱟ᱾ ᱢᱟᱜᱷᱤ ᱯᱚᱨᱚᱵᱽ ᱜᱮ᱾ ᱟᱪᱪᱷᱟ᱾ ᱚᱱᱟ ᱢᱟᱜᱷᱤ ᱛᱮᱜᱮ ᱟᱞᱮᱭᱟᱜ ᱫᱚ ᱥᱮᱬᱟ ᱯᱚᱨᱚᱵᱽ᱾ ᱚᱱᱟ ᱢᱟᱜᱽ ᱢᱟᱹᱦᱤᱱᱟᱹ ᱯᱩᱨᱱᱤᱢᱟ ᱦᱩᱭᱩᱜᱼᱟ, ᱚᱱᱟ ᱦᱤᱞᱳᱜ᱾ ᱟᱪᱪᱷᱟ, ᱪᱮᱫ ᱵᱚᱸᱜᱟ ᱫᱚ ᱪᱮᱫ ᱠᱚᱯᱮ, ᱢᱟᱱᱮ, ᱠᱳᱱᱳ ᱡᱤᱵᱽ ᱡᱤᱭᱟᱹᱞᱤ ᱯᱮ ᱵᱚᱸᱜᱟ ᱠᱚᱣᱟ? ᱦᱮᱸ᱾ ᱥᱤᱢ ᱜᱮ᱾ ᱥᱤᱢ, ᱥᱤᱢ, ᱢᱮᱨᱚᱢ᱾ ᱥᱤᱢ, ᱢᱮᱨᱚᱢ᱾ ᱟᱨ ᱥᱚᱲᱮᱭᱟᱯᱮ ᱥᱮ ᱪᱮᱫ? ᱥᱚᱲᱮᱭᱟᱞᱮ, ᱥᱚᱲᱮ ᱦᱚᱸ, ᱵᱷᱟᱹᱡᱤ ᱦᱚᱸ᱾ ᱫᱟᱠᱟᱭᱟᱞᱮ᱾ ᱢᱟᱱᱮ ᱦᱚᱯᱚᱱ ᱮᱨᱟ ᱢᱤᱥᱨᱟ ᱩᱱᱜᱮ ᱱᱮᱣᱛᱟ ᱠᱟᱛᱮ ᱡᱚᱛᱚ, ᱡᱚᱛᱚ ᱜᱮ᱾ ᱟᱪᱪᱷᱟ, ᱚᱱᱟ ᱥᱚᱲᱮ, ᱵᱚᱸᱜᱟ ᱥᱚᱲᱮ ᱫᱚ ᱡᱚᱛᱚ ᱜᱮᱯᱮ ᱡᱚᱢ ᱦᱚᱪᱚ ᱠᱚᱣᱟ? ᱵᱟᱝ, ᱵᱟᱝ᱾ ᱢᱟᱱᱮ ᱤᱭᱟᱹᱛᱮ ᱟᱞᱟᱜᱽ ᱟᱞᱟᱜᱽ᱾ ᱫᱚ ᱮᱴᱟᱜ ᱨᱚᱠᱚᱢ, ᱢᱟᱱᱮ ᱱᱤᱡᱮ ᱱᱤᱡᱮ ᱚᱲᱟᱜ ᱚᱲᱟᱜ ᱢᱤᱫᱴᱮᱱ ᱢᱤᱫᱴᱮᱱ ᱥᱤᱢ ᱞᱮ ᱚᱰᱚᱠ ᱠᱚᱣᱟ᱾ ᱟᱪᱪᱷᱟ᱾ ᱟᱨ ᱵᱚᱦᱚᱜ ᱛᱮᱫ ᱫᱚ ᱢᱟᱱᱮ ᱡᱟᱦᱟᱸ ᱛᱤᱱᱟᱹᱜ ᱠᱚᱲᱟ ᱜᱤᱫᱽᱨᱟᱹ ᱢᱮᱱᱟᱜ ᱠᱚᱣᱟ ᱥᱮ, ᱩᱱᱠᱩ ᱜᱮ ᱥᱚᱲᱮ ᱠᱟᱛᱮ᱾ ᱠᱩᱲᱤ ᱜᱤᱫᱟᱹᱨ ᱵᱟᱝ᱾ ᱟᱨ ᱠᱩᱲᱤ ᱜᱤᱫᱟᱹᱨ ᱵᱟᱝ᱾ ᱩᱱᱠᱩ ᱵᱚᱸᱜᱟ ᱞᱟᱹᱜᱤᱫ ᱫᱚ ᱯᱨᱤᱛᱷᱚᱠ ᱯᱮ ᱫᱚᱦᱚᱱᱟ᱾ ᱱᱩᱠᱩ ᱫᱚ ᱠᱩᱲᱤ ᱜᱤᱫᱟᱹᱨ ᱠᱚ ᱡᱚᱢᱟ᱾ ᱦᱳᱭ, ᱪᱚᱱᱰᱤ ᱴᱷᱟᱹᱠᱩᱨ᱾ ᱱᱩᱠᱩ ᱠᱚᱫᱚ ᱡᱟᱦᱟᱸᱭ ᱨᱮᱱ ᱜᱤᱫᱽᱨᱟᱹ ᱯᱤᱫᱽᱨᱟᱹ ᱟᱨᱚ ᱠᱚ ᱦᱩᱭᱩᱜᱼᱟ, ᱩᱱᱠᱩ ᱫᱚ ᱵᱟᱝ᱾ ᱡᱟᱦᱟᱸᱭ ᱨᱮ ᱵᱟᱯᱞᱟ ᱦᱩᱭᱩᱜᱼᱟ, ᱩᱱᱠᱩ ᱵᱟᱝ᱾ ᱩᱱᱠᱩ ᱦᱚᱸ ᱵᱟᱝ᱾ ᱚᱱᱟᱛᱮ ᱠᱚᱲᱟ ᱜᱤᱫᱟᱹᱨ ᱜᱮᱞᱮ ᱡᱚᱢ ᱦᱚᱪᱚ ᱠᱚᱣᱟ᱾ ᱟᱪᱪᱷᱟ, ᱢᱟᱱᱮ ᱚᱱᱠᱟᱱᱟᱜ ᱩᱱᱠᱩ ᱵᱚᱸᱜᱟ ᱡᱩᱫᱤ ᱯᱤᱪᱷᱟᱜ ᱠᱷᱟᱡ ᱫᱚ ᱵᱟᱝᱠᱚ ᱠᱷᱟᱴᱟᱣᱟ᱾ ᱦᱟᱱᱟ ᱨᱮ ᱱᱚᱰᱮ᱾ ᱟᱫᱚ ᱚᱱᱟᱜᱮ ᱠᱟᱹᱴᱤᱡ ᱜᱟᱞᱢᱟᱨᱟᱣ ᱵᱚᱱ ᱞᱟᱦᱟ ᱤᱫᱤᱭᱟ ᱡᱮ ᱟᱯᱮ ᱫᱚ ᱱᱚᱜᱼᱚᱭ ᱡᱮ ᱵᱟᱯᱞᱟ ᱵᱤᱦᱟᱹᱜ ᱠᱟᱱᱟ ᱯᱮ, ᱵᱤᱨ ᱦᱚᱲ ᱛᱚ ᱚᱱᱠᱟ ᱫᱚᱢᱮ ᱫᱚ ᱵᱟᱲᱟᱭ ᱵᱟᱹᱱᱩᱜ ᱠᱚᱣᱟ ᱡᱮ ᱱᱚᱛᱮ ᱢᱮᱱᱟᱜ ᱠᱚᱣᱟ ᱥᱮ ᱦᱟᱱᱛᱮ ᱢᱮᱱᱟᱜ ᱠᱚᱣᱟ᱾ ᱚᱠᱟ ᱚᱠᱟ ᱠᱚᱨᱮᱱ ᱥᱟᱶᱛᱮᱯᱮ ᱯᱮᱲᱟ ᱯᱟᱹᱲᱦᱟᱹᱜ ᱠᱟᱱᱟ ᱱᱚᱜᱼᱚᱭ ᱡᱮ ᱢᱤᱫᱴᱟᱝ ᱵᱟᱯᱞᱟ ᱟᱞᱮ ᱫᱚ ᱦᱮᱱᱟᱜ ᱠᱚᱜᱮᱭᱟ, ᱦᱟᱱᱛᱮ ᱦᱚᱸ ᱦᱮᱱᱟᱜ ᱠᱚᱣᱟ᱾ ᱱᱚᱰᱮ ᱵᱮᱲᱥᱟ ᱨᱮ ᱦᱮᱱᱟᱜ ᱠᱚᱣᱟ᱾ ᱵᱮᱲᱥᱟ? ᱮᱭ, ᱰᱷᱚᱲᱟ ᱪᱤᱠᱟᱹ ᱢᱮᱛᱟᱜ ᱠᱚ? ᱦᱮᱸ, ᱰᱷᱚᱲᱟ, ᱵᱷᱟᱫᱩᱣᱟ᱾ ᱦᱮᱸ, ᱵᱷᱟᱫᱩᱣᱟ᱾ ᱠᱩᱬ ᱠᱚᱲᱟ ᱵᱷᱟᱫᱩᱣᱟ ᱵᱟᱲᱟᱭᱟᱯᱮ? ᱴᱟᱴᱟ ᱥᱮᱱ᱾ ᱴᱟᱴᱟ ᱥᱮᱱ, ᱦᱮᱸ᱾ ᱴᱟᱴᱟ ᱠᱷᱚᱱ ᱟᱨᱚ ᱦᱟᱱᱛᱮ ᱮᱠᱫᱚᱢ ᱜᱷᱟᱴᱥᱤᱞᱟ, ᱢᱚᱥᱟᱵᱚᱱᱤ᱾ ᱟᱪᱪᱷᱟ᱾ ᱦᱚᱸ᱾ ᱴᱩᱢᱟᱝ ᱠᱚᱪᱟ᱾ ᱵᱚᱲᱚ ᱵᱟᱸᱠᱤ᱾ ᱱᱚᱱᱛᱮ ᱟᱨᱚ ᱥᱩᱱᱜᱟᱢ ᱫᱚ ᱪᱮᱫ ᱠᱟ ᱢᱮᱛᱟᱜ ᱟᱠᱚ? ᱥᱩᱱᱜᱟᱢ ᱜᱮ? ᱤᱭᱟᱹ, ᱪᱳᱣᱠᱟ ᱥᱮ? ᱠᱩᱨᱞᱤ? ᱦᱮᱸ᱾ ᱠᱩᱰᱤ ᱠᱩᱨᱞᱤ᱾ ᱟᱫᱚ ᱵᱩᱲᱦᱟᱰᱤ, ᱵᱟᱥᱩ ᱠᱚᱪᱟ᱾ ᱟᱸᱡᱚᱢ ᱦᱩᱭ ᱠᱟᱱᱟ, ᱪᱳᱣᱠᱟ᱾ ᱦᱮᱸ, ᱪᱳᱣᱠᱟ, ᱠᱩᱨᱞᱤ, ᱦᱮᱸ᱾ ᱠᱩᱨᱞᱤ ᱠᱷᱩᱱᱴᱤ᱾ ᱡᱷᱟᱲᱠᱷᱚᱸᱰ ᱠᱟᱱᱟ᱾ ᱵᱟᱥᱩ ᱠᱚᱪᱟ᱾ ᱚᱱᱛᱮ ᱦᱚᱸ ᱵᱟᱸᱫᱽᱰᱤ᱾ ᱵᱟᱸᱫᱽᱰᱤ, ᱯᱮᱲᱫᱟ᱾ ᱚᱱᱛᱮ ᱨᱟᱸᱪᱤ ᱨᱳᱰ ᱚᱱᱟ ᱫᱚ᱾ ᱚᱱᱟ ᱡᱚᱛᱚ ᱡᱷᱟᱲᱠᱷᱚᱸᱰ᱾ ᱟᱪᱪᱷᱟ, ᱟᱪᱪᱷᱟ᱾ ᱟᱨ ᱚᱱᱛᱮ ᱟᱞᱮ ᱦᱟᱱᱛᱮ ᱦᱟᱡᱟᱨᱤᱵᱟᱜᱽ ᱥᱮᱱ ᱫᱚ ᱫᱚᱢᱮ ᱦᱟᱡᱟᱨᱤᱵᱟᱜᱽ ᱥᱮᱱ ᱫᱚᱢᱮ᱾ ᱞᱩᱜᱩᱵᱩᱨᱩ ᱯᱷᱮᱰ ᱨᱮ ᱟᱡᱤ ᱟᱱᱟᱨᱤᱧ ᱦᱮᱱᱟᱭᱟ ᱚᱸᱰᱮ ᱫᱚ᱾ ᱟᱪᱪᱷᱟ, ᱟᱪᱪᱷᱟ᱾ ᱚᱸᱰᱮ ᱠᱩᱲᱤ ᱜᱤᱫᱽᱨᱟᱹ ᱦᱮᱱᱟᱜ ᱪᱮ ᱢᱟᱨᱟᱝ ᱠᱩᱲᱤ ᱜᱤᱫᱽᱨᱟᱹ? ᱡᱷᱟᱲᱠᱷᱚᱸᱰ ᱨᱮᱜᱮ ᱵᱟᱹᱲᱛᱤ ᱟᱨ ᱪᱮᱫ? ᱢᱟᱱᱮ ᱵᱤᱨ ᱛᱟᱞᱟ ᱠᱚᱨᱮ ᱜᱮ ᱵᱤᱨ ᱦᱚᱲ ᱫᱚ ᱵᱟᱹᱲᱛᱤ ᱢᱮᱱᱟᱜ ᱠᱚᱣᱟ, ᱱᱚᱣᱟ ᱜᱮ ᱠᱟᱛᱷᱟ ᱥᱮ ᱪᱮᱫ? ᱚᱸᱰᱮ ᱡᱟᱹᱥᱛᱤ ᱡᱟᱹᱥᱛᱤ ᱦᱮᱱᱟᱜ ᱠᱚᱣᱟ᱾ ᱟᱪᱪᱷᱟ᱾ ᱚᱸᱰᱮ ᱦᱮᱱᱟᱜ ᱠᱚᱣᱟ, ᱯᱟᱨᱟᱥᱱᱟᱛᱷ ᱨᱮ ᱦᱮᱱᱟᱜ ᱠᱚᱣᱟ᱾ ᱟᱨ ᱚᱱᱛᱮ ᱧᱩᱛᱩᱢ ᱜᱮ ᱵᱟᱹᱧ ᱵᱟᱲᱟᱭ ᱫᱟᱲᱮᱭᱟᱜ ᱠᱟᱱᱟ᱾ ᱟᱪᱪᱷᱟ, ᱱᱤᱛ ᱚᱠᱛᱮ ᱟᱯᱮᱭᱟᱜ ᱡᱟᱦᱟᱸ ᱥᱚᱝᱥᱠᱨᱤᱛᱤ ᱠᱚ, ᱱᱚᱣᱟ ᱠᱚ ᱱᱤᱛᱚᱜ ᱨᱮᱱ, ᱱᱤᱛ ᱚᱠᱛᱚ ᱨᱮᱱ ᱡᱟᱦᱟᱸᱭ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱪᱮᱫ ᱞᱮᱠᱟ ᱠᱚ ᱥᱟᱵ ᱫᱚᱦᱚᱭᱮᱫᱟ? ᱥᱮ ᱚᱱᱟ ᱠᱚ ᱡᱟᱦᱟᱸ ᱠᱚ ᱵᱤᱨ ᱦᱚᱲ ᱠᱚᱣᱟᱜ ᱡᱟᱦᱟᱸ, ᱚᱱᱛᱮ ᱧᱮᱞᱚᱜ ᱢᱮ ᱵᱟᱹᱵᱩ, ᱵᱤᱨ ᱦᱚᱲ ᱠᱚᱣᱟᱜ ᱡᱟᱦᱟᱸ ᱢᱤᱫᱴᱟᱝ ᱟᱹᱨᱤᱪᱟᱹᱞᱤ ᱠᱚ, ᱡᱟᱦᱟᱸ ᱠᱚ, ᱚᱱᱟ ᱠᱚ ᱪᱮᱫ ᱞᱮᱠᱟ ᱠᱚ ᱥᱟᱵ ᱫᱚᱦᱚᱭᱮᱫᱟ? ᱥᱮ ᱢᱟᱱᱮ ᱪᱮᱫ ᱞᱮᱠᱟ ᱠᱚ ᱢᱟᱱᱟᱣ ᱵᱟᱛᱟᱣ ᱮᱫᱟ ᱱᱤᱛᱚᱜ? ᱥᱮ ᱚᱱᱟ ᱠᱚᱫᱚ ᱵᱟᱹᱜᱤᱭᱮᱫᱟ ᱠᱚ? ᱛᱟ ᱡᱷᱚᱛᱚ ᱫᱤᱠᱩ ᱫᱤᱠᱩᱜ ᱠᱟᱱᱟ ᱥᱮ ᱪᱮᱫ ᱞᱮᱠᱟ? ᱦᱮᱸ ᱜᱮ᱾ ᱢᱟᱱᱮ ᱮᱱᱮᱡ ᱥᱮᱨᱮᱧ, ᱮᱱᱮᱡ ᱥᱮᱨᱮᱧ ᱟᱯᱮᱭᱟᱜ ᱛᱮᱯᱮ ᱮᱱᱮᱡ ᱥᱮᱨᱮᱧ ᱮᱫᱟ? ᱠᱟᱛᱷᱟ ᱫᱚᱧ ᱢᱮᱱᱮᱫᱼᱟ, ᱦᱮᱸ ᱥᱮ, ᱢᱤᱫᱴᱟᱝ ᱠᱟᱛᱷᱟ ᱥᱮ ᱵᱟᱹᱭ ᱵᱟᱹᱭ ᱛᱮ ᱟᱫᱚᱜ ᱠᱟᱱᱟ? ᱮᱱᱮᱡ ᱥᱮᱨᱮᱧ ᱫᱚ ᱟᱞᱮ ᱱᱚᱰᱮ ᱫᱚ ᱵᱟᱝᱞᱮ ᱵᱟᱲᱟᱭᱟ, ᱠᱟᱨᱚᱱ ᱫᱤᱠᱩ ᱛᱟᱞᱟᱨᱮ ᱠᱟᱱᱟ᱾ ᱟᱪᱪᱷᱟ, ᱟᱪᱪᱷᱟ᱾ ᱮᱫᱟ, ᱢᱤᱫᱴᱟᱝ ᱠᱟᱛᱷᱟᱧ ᱢᱮᱱᱮᱫᱼᱟ, ᱦᱮᱸ ᱥᱮ᱾ ᱮᱱᱮᱡ ᱥᱮᱨᱮᱧ ᱫᱚ ᱢᱟᱱᱮ ᱟᱞᱮ ᱱᱚᱰᱮ ᱨᱮᱱ ᱫᱚ ᱩᱱᱟᱹᱜ ᱫᱚ ᱵᱟᱝᱠᱚ ᱵᱟᱲᱟᱭᱟ, ᱦᱮᱸ ᱥᱮ᱾ ᱥᱟᱹᱨᱤ ᱠᱟᱛᱷᱟ ᱢᱮᱱᱮᱫ ᱟᱹᱧ᱾ ᱮᱱᱮᱡ ᱥᱮᱨᱮᱧ ᱢᱟᱱᱮ ᱵᱟᱲᱟᱭ ᱫᱚᱧ ᱵᱟᱲᱟᱭ ᱜᱮᱭᱟ, ᱢᱟᱱᱮ ᱤᱧ ᱮᱠᱟᱭ ᱜᱮ, ᱦᱮᱸ ᱥᱮ᱾ ᱱᱚᱰᱮ ᱨᱮᱱ ᱫᱚ ᱤᱧ ᱠᱟᱠᱟ ᱢᱮᱱᱟᱭᱟ, ᱩᱱᱤ ᱢᱟᱨᱟᱝᱵᱟ ᱠᱟᱱᱟᱭ, ᱟᱞᱮ ᱱᱩᱭ ᱢᱮᱱᱟᱭᱟ ᱯᱟᱦᱟᱱ, ᱱᱩᱭ ᱜᱮ ᱢᱮᱱᱟᱭᱟ, ᱟᱨᱚ ᱯᱟᱦᱟᱱ ᱨᱮ ᱱᱩᱭ ᱠᱟᱱ ᱜᱮᱭᱟᱭ, ᱤᱧ ᱠᱟᱠᱟ ᱢᱟᱨᱟᱝᱵᱟ ᱠᱟᱱᱟᱭ᱾ ᱱᱩᱭ ᱡᱚᱛᱚᱣᱟᱜ ᱵᱟᱲᱟᱭᱟ ᱤᱧ᱾ ᱵᱟ, ᱟᱫᱚ ᱱᱚᱰᱮ ᱜᱮ ᱵᱩᱡᱩᱜ ᱠᱟᱱᱟ, ᱢᱟᱱᱮ ᱱᱤᱛᱚᱜ ᱠᱟᱠᱟ ᱫᱚ ᱟᱵᱚ ᱫᱚ ᱵᱟᱵᱚᱱ ᱢᱮᱱᱫᱟ᱾ ᱦᱮᱸ᱾ ᱟᱵᱚ ᱫᱚ ᱢᱟᱨᱟᱝᱵᱟ, ᱦᱮᱸ, ᱦᱳᱭ, ᱦᱳᱭ᱾ ᱛᱟᱞᱟᱵᱟ, ᱥᱟᱭᱞᱟᱵᱟ, ᱦᱚᱯᱚᱱ ᱵᱟ ᱵᱚᱱ ᱢᱮᱱᱟ ᱟᱵᱚ, ᱦᱮᱸ, ᱱᱚᱝᱠᱟ ᱦᱮᱱᱟᱜ ᱠᱟᱫᱟ ᱟᱵᱚᱣᱟᱜ ᱥᱤᱨᱚᱥᱛᱟ ᱨᱮ᱾ ᱟᱫᱚ ᱠᱟᱠᱟ ᱫᱚ ᱦᱟᱸᱜ, ᱠᱟᱠᱟ ᱫᱚ ᱠᱟᱠᱟ ᱫᱚ ᱚᱱᱟ ᱫᱤᱠᱩ ᱠᱟᱛᱷᱟ ᱦᱩᱭᱱᱟ᱾ ᱦᱮᱸ, ᱢᱟᱱᱮ ᱠᱟᱠᱟ ᱫᱚ ᱮᱴᱟᱜ ᱜᱮ, ᱟᱵᱚ ᱫᱚ ᱠᱟᱠᱤ ᱨᱮᱱ, ᱢᱟᱱᱮ ᱜᱚᱜᱚ ᱨᱮᱱ ᱵᱚᱠᱚᱛ ᱠᱩᱲᱤ ᱨᱮᱱ ᱡᱟᱶᱟᱭ ᱡᱟᱦᱟᱸᱭ ᱦᱩᱭᱩᱜᱼᱟ, ᱩᱱᱤ ᱫᱚ ᱩᱱᱤ ᱠᱟᱠᱟ ᱵᱚᱱ ᱩᱱᱤ ᱠᱟᱠᱟ ᱵᱚᱱ ᱢᱮᱛᱟᱭ ᱠᱟᱱᱟ᱾ ᱠᱟᱠᱟ, ᱠᱟᱠᱤ ᱨᱮᱱ ᱠᱟᱠᱟ᱾ ᱦᱳᱭ᱾ ᱱᱤᱛᱚᱜ ᱫᱚ ᱠᱟᱠᱟ ᱫᱚ ᱵᱟᱝ, ᱱᱩᱭ ᱫᱚ ᱢᱟᱨᱟᱝᱵᱟ ᱫᱚ, ᱢᱟᱨᱟᱝᱵᱟ ᱠᱟᱱᱟᱭ᱾ ᱛᱟᱦᱞᱮ ᱨᱚᱲ ᱦᱟᱸᱜ ᱵᱚᱱ ᱟᱫ ᱮᱫᱟ ᱵᱚᱱ ᱟᱵᱚᱣᱟᱜ᱾ ᱦᱳᱭ᱾ ᱟᱵᱚᱣᱟᱜ ᱵᱮᱣᱦᱟᱨ ᱵᱚᱱ ᱟᱫ ᱮᱫ ᱛᱟᱵᱚᱱᱟ᱾ ᱦᱳᱭ᱾ ᱛᱚ ᱤᱧ ᱢᱟᱨᱟᱝᱵᱟ ᱠᱟᱱᱟᱭ ᱱᱩᱭ᱾ ᱚᱱᱟ ᱫᱚ ᱥᱚᱲᱜᱚᱲᱤᱭᱟ ᱠᱟᱱ ᱛᱟᱞᱮᱭᱟ ᱥᱮ᱾ ᱦᱮᱸ, ᱥᱚᱲᱜᱚᱲᱤᱭᱟ᱾ ᱟᱨ ᱢᱤᱫᱴᱮᱱ ᱡᱤᱱᱤᱥ ᱦᱩᱭᱩᱜ ᱠᱟᱱᱟ, ᱟᱫᱚᱜ ᱟᱫ ᱤᱫᱤᱜ ᱠᱟᱱ ᱛᱟᱵᱚᱱᱟ, ᱤᱧ ᱡᱟ ᱩᱰᱤᱧ ᱩᱭᱦᱟᱹᱨ ᱮᱫᱟ᱾ ᱦᱳᱭ, ᱦᱳᱭ᱾ ᱱᱚᱜᱼᱚᱭ ᱡᱮ ᱵᱤᱱ ᱨᱮᱱᱟᱜ ᱠᱟᱛᱷᱟ ᱵᱚᱱ ᱨᱚᱲ ᱮᱫᱟ, ᱟᱨᱚ ᱮᱴᱟᱜ ᱥᱟᱱᱛᱟᱲᱤ ᱱᱤᱭᱩᱡᱽ ᱠᱚᱨᱮᱧ ᱧᱮᱞ ᱟᱠᱟᱫᱟᱹᱧ, ᱩᱲᱤᱥᱥᱟ ᱠᱚᱨᱮᱱᱟᱜ ᱱᱤᱭᱩᱡᱽ ᱠᱚᱨᱮ, ᱥᱟᱱᱛᱟᱲᱤ ᱱᱤᱭᱩᱡᱽ ᱨᱮ ᱩᱱᱠᱩ ᱦᱟᱸᱜ ᱵᱮᱱ ᱠᱟᱛᱷᱟ ᱠᱚ ᱵᱮᱣᱦᱟᱨ ᱠᱟᱫᱟ ᱠᱚ᱾ ᱮᱱᱠᱷᱟᱱ ᱵᱮᱱ ᱫᱚ ᱵᱮᱣᱦᱟᱨ ᱫᱚ ᱥᱟᱱᱛᱟᱲ ᱴᱷᱮᱱ ᱫᱚ ᱮᱠᱢᱟᱛᱨᱚ ᱫᱚ ᱚᱠᱟ ᱠᱚᱨᱮ ᱵᱮᱵᱚᱦᱟᱨᱟ? ᱡᱟᱦᱟᱸ ᱫᱚ ᱦᱟᱱᱦᱟᱨ ᱟᱭᱳ ᱠᱟᱱ ᱛᱤᱧᱟᱭ, ᱮᱠᱟᱞ, ᱮᱠᱟᱞ᱾ ᱟᱡᱷᱱᱟᱨᱤᱧ ᱠᱟᱱᱟᱭ, ᱦᱮᱸ, ᱵᱷᱟᱹᱜᱽᱱᱟᱹ ᱵᱟᱹᱪᱷᱩᱨ ᱠᱚ ᱪᱮᱛᱟᱱ ᱨᱮ, ᱱᱚᱜᱼᱚ ᱱᱚᱝᱠᱟᱱ ᱠᱚ ᱵᱮᱱ ᱫᱚ᱾ ᱢᱮᱱᱠᱷᱟᱱ ᱡᱟᱦᱟᱸ ᱱᱩᱠᱤᱱ ᱵᱟᱹᱵᱩ ᱛᱟᱹᱠᱤᱱ ᱥᱮ ᱫᱟᱫᱟ ᱛᱟᱹᱠᱤᱱ ᱠᱤᱱ ᱦᱮᱡ ᱠᱚᱜ ᱛᱟᱵᱚᱱᱟ, ᱤᱧ ᱠᱷᱚᱱ ᱢᱟᱨᱟᱝ ᱠᱷᱟᱱ ᱫᱚ ᱫᱟᱫᱟ ᱦᱟᱸᱜ, ᱤᱧ ᱠᱷᱚᱱᱟᱜ ᱦᱩᱰᱤᱧ ᱠᱷᱟᱱ ᱫᱚ ᱵᱟᱹᱵᱩ, ᱚᱱᱠᱟ ᱦᱚᱸ ᱦᱮᱱᱟᱜ ᱛᱟᱵᱚᱱᱟ᱾ ᱥᱮ ᱵᱚᱭᱦᱟ ᱞᱮᱠᱟ ᱦᱟᱸᱜ ᱩᱯᱨᱩᱢᱟᱜ ᱵᱚᱱ ᱫᱤᱥᱚᱢ ᱦᱚᱲ ᱥᱟᱶᱛᱮ᱾ ᱦᱟᱸᱰᱮ ᱡᱩᱫᱤ ᱤᱧ ᱢᱤᱫᱴᱮᱱ ᱩᱯᱨᱩᱢ ᱦᱩᱭᱩᱜᱼᱟ, ᱚᱱᱠᱟ ᱥᱚᱱᱢᱟᱱ ᱞᱮᱠᱟ ᱠᱟᱛᱷᱟ ᱦᱮᱱᱟᱜᱼᱟ, ᱥᱚᱱᱢᱟᱱ ᱞᱮᱠᱟ᱾ ᱟᱨ ᱚᱱᱟ ᱵᱤᱱ ᱠᱟᱛᱷᱟ ᱫᱚ ᱦᱟᱸᱜ ᱪᱤᱠᱟᱹᱭᱮᱱ ᱛᱟᱵᱚᱱᱟ, ᱚᱱᱟ ᱫᱚ ᱛᱮᱦᱮᱧ ᱞᱟᱹᱴᱩ ᱧᱚᱜ ᱚᱞ ᱯᱟᱲᱦᱟᱣᱤᱡ ᱫᱚ ᱦᱟᱸᱜ ᱵᱮᱱ ᱦᱟᱸᱜ ᱵᱚᱱ ᱢᱮᱛᱟᱭ ᱠᱟᱱᱟ᱾ ᱟᱨ ᱡᱟᱦᱟᱸᱭ ᱫᱚ ᱟᱵᱚ ᱩᱢᱮᱨ ᱠᱷᱚᱱ ᱦᱚᱸ ᱞᱟᱹᱴᱩ ᱜᱮᱭᱟ, ᱢᱮᱱᱠᱷᱟᱱ ᱩᱱᱤ ᱴᱷᱮᱱ ᱫᱚ ᱵᱮᱱ ᱦᱟᱸᱜ ᱵᱟᱵᱚᱱ ᱵᱮᱵᱚᱦᱟᱨ ᱮᱫᱟ᱾ ᱱᱚᱰᱮ ᱟᱹᱰᱤ ᱜᱟᱱ ᱚᱱᱟ, ᱟᱨ ᱪᱮᱫ ᱞᱮᱠᱟ ᱵᱩᱡᱩᱜ ᱠᱟᱱᱟ, ᱪᱮᱫ ᱞᱮᱠᱟ ᱵᱩᱡᱩᱜᱼᱟ ᱡᱮ ᱵᱟᱥᱛᱚᱵ ᱜᱮ ᱵᱟᱨ ᱦᱚᱲ ᱦᱮᱱᱟᱜ ᱟᱠᱟᱫ ᱠᱤᱱ ᱞᱮᱠᱟ ᱱᱚᱝᱠᱟ ᱠᱟᱛᱷᱟ ᱦᱟᱸᱜ ᱩᱪᱪᱟᱨᱚᱱᱚᱜ ᱠᱟᱱ ᱛᱟᱵᱚᱱᱟ᱾ ᱯᱚᱨᱤᱵᱚᱨᱛᱚᱱ, ᱵᱚᱦᱩᱛ ᱯᱚᱨᱤᱵᱚᱨᱛᱚᱱ ᱦᱩᱭ ᱟᱠᱟᱱᱟ᱾ ᱟᱫᱚ ᱚᱠᱟᱴᱟᱜ ᱠᱩᱥᱤᱢ ᱵᱩᱡᱽ ᱮᱫᱟ? ᱦᱟᱱᱮ ᱞᱟᱦᱟ ᱜᱮ ᱡᱟᱦᱟᱸ ᱛᱟᱦᱮᱸ ᱠᱟᱱᱟ ᱚᱱᱟ ᱜᱮ ᱠᱩᱥᱤ, ᱥᱮ ᱱᱤᱛᱚᱜ ᱱᱚᱣᱟ? ᱱᱮ ᱱᱤᱛᱚᱜ ᱡᱮᱴᱟ ᱯᱚᱨᱤᱵᱚᱨᱛᱚᱱ ᱞᱟᱡ ᱡᱟᱞᱟ ᱵᱟᱝ ᱦᱩᱭᱩᱜ ᱠᱟᱱᱟ, ᱚᱱᱟ ᱜᱮ ᱠᱩᱥᱤᱜ ᱠᱟᱹᱱᱟᱹᱧ᱾ ᱠᱟᱹᱴᱤᱡ᱾ ᱦᱮᱸ, ᱯᱟᱹᱦᱤᱞ ᱫᱚ ᱱᱤᱛᱚᱜ ᱫᱚ ᱚᱠᱟᱨᱮ ᱵᱩᱨᱩ ᱨᱮ ᱛᱟᱦᱮᱱᱟ, ᱚᱠᱟ ᱠᱚᱨᱮ ᱥᱟᱝ ᱠᱚ, ᱯᱩᱨᱟᱹᱢ ᱥᱮᱸᱜᱮᱞ ᱮᱢ ᱫᱷᱟᱨᱟᱣᱟ, ᱚᱱᱟ ᱡᱷᱤᱠᱟᱹᱣ ᱠᱟᱜ ᱢᱮ, ᱰᱷᱟᱯᱩᱜ ᱠᱟᱜ ᱢᱮ, ᱚᱱᱟ ᱨᱟᱯᱟᱜ ᱚᱱᱟ ᱵᱟᱵᱮᱨ ᱠᱚ ᱟᱨ ᱠᱚ ᱪᱷᱚᱲᱟᱣ ᱢᱮ, ᱟᱨ ᱦᱮᱡ ᱠᱟᱛᱮ ᱧᱮᱞ ᱢᱮ ᱤᱥᱤᱱᱚᱜ ᱠᱟᱱᱟ ᱥᱮ ᱵᱟᱝ, ᱨᱚᱞᱚᱜ ᱠᱟᱱᱟ ᱥᱮ ᱵᱟᱝ᱾ ᱛᱟᱦᱞᱮ ᱯᱳᱭᱞᱳ ᱠᱚᱫᱚ ᱪᱮᱫ ᱠᱚᱯᱮ ᱡᱚᱢᱮᱫ ᱛᱟᱦᱮᱸᱫ ᱡᱚᱠᱷᱚᱱ ᱵᱤᱨ ᱨᱮ ᱛᱟᱦᱮᱱ ᱥᱚᱢᱚᱭ? ᱦᱮᱸ? ᱚᱱᱟ ᱠᱚᱜᱮ ᱵᱩᱨᱩ ᱨᱮ᱾ ᱥᱟᱝ᱾ ᱦᱮᱸ, ᱩᱱ ᱨᱮᱫᱚ ᱥᱮᱸᱜᱮᱞ ᱫᱷᱚᱨᱟᱣ ᱵᱟᱝᱞᱮ ᱵᱟᱲᱟᱭ ᱠᱟᱱᱟ ᱥᱮ᱾ ᱟᱪᱪᱷᱟ, ᱢᱟᱨᱟᱝ ᱵᱟ, ᱚᱱᱟᱜᱤᱧ ᱢᱮᱱᱮᱫ ᱛᱟᱦᱮᱱᱟ, ᱥᱮᱸᱜᱮᱞ ᱫᱷᱚᱨᱟᱣ ᱩᱱ ᱫᱚ ᱤᱧᱟᱹᱜ ᱦᱚᱸ ᱩᱭᱦᱟᱹᱨ, ᱢᱟᱱᱮ ᱟᱯᱮ ᱫᱚ ᱦᱟᱸᱜ ᱵᱤᱨ ᱨᱮᱯᱮ ᱛᱟᱦᱮᱱ ᱠᱟᱱᱟ, ᱟᱯᱮ ᱵᱷᱟᱹᱞᱤ ᱴᱷᱤᱠ ᱯᱮ ᱵᱩᱡᱽ ᱫᱟᱲᱮᱭᱟᱜᱼᱟ᱾ ᱵᱮᱨᱮᱞ ᱛᱮᱜᱮ ᱡᱚᱢ ᱵᱮᱨᱮᱞ ᱛᱮᱯᱮ, ᱟᱨ ᱥᱮᱸᱜᱮᱞ ᱫᱷᱚᱨᱟᱣ ᱫᱚ ᱩᱱ ᱥᱚᱢᱚᱭ ᱪᱮᱫ ᱛᱮ? ᱥᱮᱸᱜᱮᱞ ᱢᱟ ᱫᱤᱭᱟᱥᱚᱞ ᱦᱚᱸ ᱵᱟᱝ ᱛᱟᱦᱮᱸ ᱠᱟᱱᱟ, ᱫᱤᱭᱟᱥᱚᱞ ᱢᱟ ᱱᱟᱦᱟᱜ ᱦᱮᱡ ᱮᱱᱟ᱾ ᱩᱱ ᱡᱚᱠᱷᱚᱱ ᱪᱮᱫ ᱠᱷᱚᱱᱟᱜ ᱥᱮᱸᱜᱮᱞ ᱯᱮ ᱟᱯᱮ ᱯᱮ ᱚᱰᱚᱠ ᱮᱫ ᱛᱟᱦᱮᱸᱫ? ᱱᱚᱜᱼᱚ ᱱᱚᱝᱠᱟ ᱠᱟᱛᱮ᱾ ᱦᱮᱸ, ᱦᱟᱯᱮ, ᱦᱟᱯᱮ, ᱢᱟᱨᱟᱝᱵᱟ ᱞᱟᱹᱭ ᱦᱚᱪᱚᱭ ᱞᱮ᱾ ᱦᱮᱸ᱾ ᱱᱚᱝᱠᱟ, ᱱᱚᱝᱠᱟ ᱜᱩᱞᱜᱩᱭᱟᱞᱮ, ᱵᱟᱝᱠᱷᱟᱡ ᱫᱚ ᱱᱚᱝᱠᱟ ᱯᱩᱸᱰ ᱫᱷᱤᱨᱤ ᱟᱨ ᱠᱚᱴᱮᱡ ᱠᱟᱛᱮ᱾ ᱤᱭᱟᱹᱭᱟᱞᱮ, ᱟᱨ ᱚᱱᱟ ᱥᱮᱭᱟ ᱥᱮ? ᱥᱟᱦᱟᱱ, ᱦᱮᱸ, ᱥᱟᱦᱟᱱ᱾ ᱚᱱᱟ ᱜᱩᱲᱤ ᱜᱩᱲᱤ ᱵᱟᱝ ᱜᱩᱲᱤ ᱜᱩᱲᱤᱜᱼᱟ? ᱦᱮᱸ, ᱦᱮᱸ, ᱦᱮᱸ᱾ ᱚᱱᱟ ᱠᱚ, ᱚᱱᱟ ᱯᱩᱸᱰ ᱫᱷᱤᱨᱤ ᱱᱚᱝᱠᱟ ᱞᱮ ᱠᱚᱴᱮᱡᱟ᱾ ᱠᱚᱴᱮᱡ ᱚᱱᱟ ᱪᱷᱤᱴᱠᱟᱹᱜᱼᱟ ᱥᱮ ᱵᱟᱹᱨᱩᱫ ᱞᱮᱠᱟ? ᱚᱱᱟ ᱫᱷᱟᱨᱟᱣ ᱩᱱ ᱨᱮᱞᱮ᱾ ᱟᱪᱪᱷᱟ᱾ ᱚᱱᱟ ᱯᱚᱨᱤᱵᱮᱥ ᱨᱮ ᱵᱚᱫᱚᱞ ᱟᱞᱮ ᱫᱚ ᱵᱟᱝ, ᱵᱟᱝ᱾ ᱚᱱᱟ ᱥᱟᱝ ᱦᱚᱸ ᱩᱨᱟᱞᱮ, ᱟᱨ ᱚᱱᱟ ᱵᱟᱠᱞᱟ ᱛᱮᱞᱮ ᱦᱩᱥᱤᱫ ᱦᱚᱪᱚᱜᱼᱟ, ᱫᱷᱤᱨᱤ ᱨᱮ ᱱᱚᱝᱠᱟ ᱜᱷᱮᱥᱟᱭᱟᱞᱮ, ᱜᱟᱹᱲᱤ ᱞᱮᱠᱟ᱾ ᱜᱷᱮᱥᱟ ᱠᱟᱛᱮ ᱞᱮ ᱟᱨ ᱟᱪᱨᱟᱡ ᱛᱟᱣᱟᱡ ᱠᱟᱛᱮ ᱫᱟᱜ ᱧᱩ ᱠᱟᱛᱮ ᱵᱟᱥ᱾ ᱵᱟᱥ᱾ ᱤᱱᱠᱟᱹ ᱠᱟᱛᱮ ᱯᱮ ᱛᱟᱦᱮᱱᱟ᱾ ᱵᱟᱥ᱾ ᱚᱱᱟ ᱪᱟᱥᱵᱟᱥ ᱠᱚ ᱦᱚᱸ ᱚᱱᱠᱟ ᱵᱟᱯᱮ ᱪᱟᱥ ᱛᱟᱦᱮᱸᱫ? ᱡᱟᱦᱟᱱᱟᱜ ᱪᱟᱥ ᱠᱚ? ᱚᱠᱟᱨᱮ ᱪᱟᱥᱵᱟᱥ? ᱚᱠᱟᱨᱮ ᱪᱟᱥ ᱵᱤᱱ ᱧᱟᱢᱟ ᱜᱚ? ᱟᱪᱪᱷᱟ, ᱵᱟᱲᱟᱭ ᱜᱮ ᱵᱟᱝᱞᱮ ᱵᱟᱲᱟᱭᱟ ᱫᱚ᱾ ᱟᱪᱪᱷᱟ᱾ ᱢᱟᱱᱮ ᱚᱱᱟ ᱫᱚ ᱛᱤᱱᱟᱹᱜ ᱞᱟᱦᱟ ᱦᱟᱹᱵᱤᱡ? ᱛᱤᱱᱟᱹᱜ ᱥᱮᱨᱢᱟ ᱜᱟᱱ ᱞᱟᱦᱟ ᱦᱟᱹᱵᱤᱡ? ᱚᱱᱟ ᱢᱚᱴᱟᱢᱩᱴᱤ ᱪᱮᱫ ᱞᱤᱧ ᱞᱟᱹᱭ ᱟᱵᱤᱱᱟ, ᱢᱟᱱᱮ ᱛᱤᱱ ᱯᱤᱲᱦᱤ ᱪᱟᱞᱟᱣᱱᱟ᱾ ᱢᱟᱱᱮ ᱞᱟᱡ ᱵᱤᱛᱟᱹᱣ ᱞᱟᱹᱜᱤᱫ ᱪᱮᱫ ᱠᱚᱯᱮ ᱨᱳᱡᱽᱜᱟᱨ, ᱪᱮᱫ ᱠᱚᱛᱮ ᱯᱮ ᱨᱳᱡᱽᱜᱟᱨ ᱫᱟ? ᱟᱹᱛᱩ ᱨᱮᱭᱟᱜ ᱠᱟᱹᱢᱤ ᱞᱮ ᱪᱟᱞᱟᱜ ᱠᱟᱱᱟ, ᱡᱟᱦᱟᱸᱭ ᱠᱚ ᱜᱟᱹᱰᱤ ᱜᱷᱚᱲᱟ ᱠᱟᱹᱢᱤ, ᱱᱮᱛᱟᱨ ᱫᱚ ᱫᱮᱞᱟ ᱠᱟᱹᱢᱤ ᱪᱟᱞᱟᱜᱼᱟ᱾ ᱪᱟᱞᱟᱜ ᱞᱮ ᱠᱚ᱾ ᱟᱪᱪᱷᱟ, ᱟᱪᱪᱷᱟ᱾ ᱢᱟᱱᱮ ᱵᱷᱳᱴ ᱮᱢ ᱠᱚᱫᱚ ᱯᱮ ᱪᱟᱞᱟᱜ ᱜᱮᱭᱟ? ᱦᱮᱸ, ᱪᱟᱞᱟᱜ ᱜᱮᱭᱟᱞᱮ᱾ ᱟᱪᱪᱷᱟ, ᱪᱮᱫ ᱞᱮᱠᱟ ᱢᱮᱱᱟᱜ ᱯᱮᱭᱟ? ᱢᱟᱱᱮ ᱫᱩᱠ ᱛᱟᱞᱟᱨᱮ ᱢᱮᱱᱟᱜ ᱯᱮᱭᱟ ᱥᱮ ᱨᱟᱹᱥᱠᱟᱹ ᱛᱟᱞᱟᱨᱮ ᱢᱮᱱᱟᱜ ᱯᱮᱭᱟ? ᱩᱱ ᱥᱚᱢᱚᱭ ᱨᱮᱫᱚ ᱮᱠᱫᱚᱢ ᱩᱱᱤ ᱥᱤᱧ ᱪᱟᱸᱫᱚ ᱡᱩᱞᱩᱜ ᱠᱟᱱᱟᱭ ᱥᱮ, ᱩᱱᱤ ᱛᱤᱨᱮ ᱥᱟᱵ ᱟᱢᱟ ᱠᱚ᱾ ᱡᱟᱦᱟᱸ ᱞᱮᱠᱟ ᱡᱮᱛᱟᱜ ᱢᱟᱹᱧ ᱥᱮ, ᱟᱯᱮ ᱫᱚ ᱥᱟᱞᱟ ᱮᱛᱚ ᱯᱷᱮᱥᱤᱞᱤᱴᱤ ᱮᱢᱟ ᱯᱮᱭᱟᱧ, ᱮᱛᱚ ᱡᱩᱛ ᱫᱚᱦᱚ ᱯᱮᱭᱟᱧ, ᱟᱨ ᱡᱟᱦᱟᱸ ᱞᱮᱠᱟ ᱡᱤᱛᱟᱹᱣ ᱮᱱᱟᱭ ᱠᱷᱟᱡ ᱫᱚ ᱪᱩᱯᱤ ᱦᱚᱸ ᱵᱟᱢ ᱧᱮᱞ ᱧᱟᱢᱟ᱾ ᱪᱮᱫ? ᱟᱞᱮᱭᱟᱜ ᱫᱚ ᱥᱟᱡᱽ ᱯᱳᱥᱟᱠ ᱨᱮᱭᱟᱜ ᱡᱩᱛ ᱵᱟᱝ᱾ ᱟᱪᱪᱷᱟ, ᱟᱪᱪᱷᱟ, ᱚᱱᱟ ᱢᱤᱫᱴᱟᱝ ᱞᱟᱡᱟᱣ ᱛᱮ᱾ ᱢᱟᱱᱮ ᱟᱹᱰᱤ ᱢᱟᱨᱟᱝ ᱢᱤᱫᱴᱟᱝ ᱡᱤᱱᱤᱥ ᱞᱟᱡᱟᱣ ᱛᱮ ᱠᱟᱱᱟ᱾ ᱢᱟᱱᱮ ᱱᱤᱱᱤᱨ ᱠᱤᱱᱟᱞᱮ ᱟᱞᱮ᱾ ᱱᱚᱣᱟ ᱜᱮ ᱦᱩᱭᱩᱜ ᱠᱟᱱᱟ ᱟᱥᱚᱞ ᱫᱟᱱᱟᱝ ᱚᱜᱼᱟ ᱞᱮ᱾ ᱦᱮᱸ᱾ ᱟᱨ ᱱᱚᱝᱠᱟ ᱟᱛᱳ ᱨᱮᱱ ᱫᱮᱦᱟᱛᱤ ᱦᱚᱲ ᱠᱚ, ᱥᱚᱨᱠᱟᱨ ᱨᱮᱱ ᱦᱚᱲ ᱠᱚ, ᱥᱟᱦᱮᱵ ᱥᱚᱨᱠᱟᱨ ᱨᱮᱱ ᱦᱚᱲ ᱪᱟᱞᱟᱜ ᱟᱠᱚ, ᱯᱷᱤᱴ ᱯᱷᱟᱭᱤᱴ ᱠᱟᱛᱮ᱾ ᱟᱪᱪᱷᱟ, ᱟᱨ ᱪᱮᱫ ᱞᱮᱠᱟ, ᱪᱮᱫ ᱦᱚᱲ ᱠᱟᱱᱟ ᱠᱚ, ᱚᱱᱟ ᱞᱟᱹᱜᱤᱫ ᱛᱮ ᱵᱚᱛᱚᱨ ᱛᱮᱞᱮ ᱫᱟᱹᱲᱟ᱾ ᱟᱪᱪᱷᱟ, ᱟᱪᱪᱷᱟ, ᱟᱪᱪᱷᱟ᱾ ᱟᱨ ᱟᱞᱮ ᱫᱚ ᱥᱮᱭ ᱩᱞᱚᱝ ᱜᱮ ᱛᱟᱦᱮᱸ ᱟᱞᱮ᱾ ᱟᱪᱪᱷᱟ, ᱱᱮᱛᱟᱨ ᱫᱚ ᱱᱚᱣᱟ ᱠᱚ ᱰᱨᱮᱥ ᱠᱚ ᱡᱷᱚᱛᱚ ᱠᱚ ᱯᱮ ᱵᱮᱵᱚᱦᱟᱨᱟ? ᱱᱮᱛᱟᱨ ᱫᱚ ᱡᱟᱦᱟᱸᱭ ᱢᱟ ᱦᱤᱡᱩᱜ ᱢᱟ ᱥᱮ, ᱵᱟᱝᱞᱮ ᱵᱚᱛᱚᱨᱟ᱾ ᱟᱪᱪᱷᱟ, ᱟᱪᱪᱷᱟ᱾ ᱦᱮᱸ, ᱫᱚᱥ ᱟᱞᱮ, ᱫᱚᱥ ᱟᱞᱮ ᱠᱷᱟᱡ ᱫᱚ ᱯᱩᱞᱤᱥ ᱠᱚ ᱤᱫᱤ ᱞᱮᱭᱟ ᱠᱚ᱾ ᱟᱪᱪᱷᱟ᱾ ᱵᱟᱝᱞᱮ ᱫᱚᱥᱟ ᱫᱚ ᱚᱠᱚᱭ ᱪᱤᱠᱟᱹ? ᱟᱫᱚ ᱱᱚᱝᱠᱟ ᱢᱟᱹᱡᱷᱤ ᱠᱚ, ᱜᱚᱰᱮᱛ ᱠᱚ ᱱᱚᱝᱠᱟ ᱠᱚ ᱢᱮᱱᱟᱜ ᱠᱚ ᱛᱟᱯᱮᱭᱟ? ᱡᱚᱛᱚ ᱢᱮᱱᱟᱜ ᱠᱚᱣᱟ᱾ ᱟᱨᱚ ᱛᱟᱭᱚᱢ ᱫᱟᱨᱟᱢ ᱚᱱᱠᱟᱱᱟᱜ ᱚᱠᱛᱚ ᱨᱮ ᱟᱨᱚ ᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ, ᱡᱚᱦᱟᱨ ᱜᱮ᱾ ᱱᱤᱛᱚᱜ ᱫᱚ ᱦᱮᱡ ᱥᱮᱴᱮᱨ ᱦᱩᱭ ᱠᱟᱱᱟ ᱟᱨ ᱢᱤᱫᱴᱮᱱ ᱟᱛᱳ ᱨᱮ, ᱡᱟᱦᱟᱸ ᱫᱚ ᱵᱟᱜᱽᱢᱩᱱᱰᱤ ᱛᱷᱟᱱᱟ ᱮᱵᱚᱝ ᱵᱞᱚᱠ᱾ ᱱᱚᱰᱮ ᱦᱚᱸ ᱵᱤᱨ ᱦᱚᱲ ᱦᱮᱱᱟᱜ ᱠᱚᱣᱟ᱾ ᱚᱱᱟ ᱟᱛᱳ ᱨᱮᱭᱟᱜ ᱧᱩᱛᱩᱢ ᱫᱚ ᱦᱩᱭᱩᱜ ᱠᱟᱱᱟ ᱵᱷᱩᱯᱚᱛᱤ ᱯᱚᱞᱞᱤ᱾ ᱱᱚᱣᱟ ᱟᱛᱳ ᱠᱷᱚᱱ ᱜᱮ ᱯᱳᱭᱞᱳ ᱢᱟᱫᱽᱫᱷᱚᱢᱤᱠ ᱨᱮᱭ ᱯᱟᱥ ᱠᱟᱫᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱠᱟᱧᱪᱚᱱ ᱥᱤᱠᱟᱹᱨᱤᱭᱟᱹ᱾ ᱩᱱᱤ ᱦᱚᱸ ᱱᱚᱣᱟ ᱟᱛᱳ ᱨᱮᱜᱮ ᱦᱮᱱᱟᱭᱟ᱾ ᱮᱵᱚᱝ ᱱᱚᱣᱟ ᱟᱹᱛᱩ ᱨᱮᱜᱮ ᱚᱲᱟᱜ ᱛᱟᱭ᱾ ᱮᱵᱚᱝ ᱱᱚᱰᱮ ᱱᱚᱣᱟ ᱟᱹᱛᱩ ᱨᱮᱱ ᱡᱟᱦᱟᱸᱭ ᱵᱤᱨ ᱦᱚᱲᱟᱜ ᱪᱮᱫ ᱠᱟᱞᱪᱟᱨ ᱜᱮ ᱱᱤᱛᱚᱜ ᱦᱮᱱᱟᱜ ᱛᱟᱠᱚᱣᱟ ᱮᱵᱚᱝ ᱪᱮᱫ ᱞᱮᱠᱟ ᱠᱟᱛᱮ ᱜᱮ ᱡᱤᱭᱚᱱ ᱠᱚ ᱠᱷᱟᱸᱰᱟᱣ ᱮᱫᱟ, ᱚᱱᱟ ᱠᱚᱜᱮ ᱱᱚᱣᱟ ᱟᱹᱛᱩ ᱠᱷᱚᱱ ᱵᱚᱱ ᱛᱚᱞᱟᱥ ᱞᱮᱜᱮ᱾ ᱛᱚ ᱱᱚᱣᱟ ᱜᱮᱵᱚᱱ ᱧᱮᱞ ᱞᱮᱜᱮ ᱱᱚᱰᱮᱱ ᱠᱚ ᱵᱤᱨ ᱦᱚᱲ ᱪᱮᱫ ᱞᱮᱠᱟ ᱠᱟᱛᱮ ᱡᱤᱭᱚᱱ ᱠᱚ ᱠᱷᱟᱸᱰᱟᱣ ᱮᱫᱟ, ᱥᱮ ᱱᱤᱛᱚᱜ ᱪᱮᱫ ᱠᱚ ᱠᱟᱹᱢᱤᱭᱮᱫᱟ, ᱥᱮ ᱚᱠᱟ ᱞᱮᱠᱟ ᱛᱮᱠᱚ ᱛᱟᱦᱮᱱ ᱠᱟᱱᱟ, ᱱᱚᱣᱟ ᱜᱮ ᱱᱚᱣᱟ ᱟᱹᱛᱩ ᱠᱷᱚᱱ ᱵᱚᱱ ᱧᱮᱞ ᱮᱫ ᱵᱚᱱ ᱨᱤᱠᱟᱹ ᱞᱮᱜᱮ᱾ ᱵᱷᱟᱞᱤ ᱜᱮ ᱯᱟᱲᱦᱟᱜ ᱠᱟᱱᱟ ᱠᱚ᱾ ᱛᱟᱨᱯᱚᱨᱮ ᱡᱚᱠᱷᱚᱱ ᱜᱮ 1, 2 ᱠᱷᱚᱱᱟᱜ, 4 ᱠᱷᱚᱱᱟᱜ 5 ᱡᱚᱠᱷᱚᱱ ᱯᱟᱲᱦᱟᱜ ᱠᱟᱱᱟ ᱠᱚ, ᱩᱱ ᱫᱚ ᱨᱮᱡᱟᱞᱴ ᱫᱚ ᱵᱷᱟᱞᱤ᱾ ᱛᱟᱨᱯᱚᱨᱮ ᱢᱟᱫᱽᱫᱷᱚᱢᱤᱠ ᱮᱢ ᱠᱟᱛᱮ ᱟᱫᱚ ᱯᱟᱲᱦᱟᱣ ᱨᱮᱱᱟᱜ ᱢᱚᱱᱳᱵᱚᱞ ᱛᱮ ᱜᱮ ᱵᱟᱝ ᱦᱩᱭᱩᱜ ᱠᱟᱱᱟ᱾ ᱟᱪᱪᱷᱟ, ᱱᱤᱛ ᱚᱠᱛᱮ ᱵᱤᱨ ᱦᱚᱲᱟᱜ ᱥᱚᱝᱥᱠᱨᱤᱛᱤ ᱪᱮᱫ ᱞᱮᱠᱟ? ᱥᱚᱝᱥᱠᱨᱤᱛᱤ ᱢᱟᱱᱮ ᱠᱟᱞᱪᱟᱨ ᱫᱤᱠ᱾ ᱦᱮᱸ, ᱢᱟᱱᱮ ᱟᱞᱮᱭᱟᱜ ᱠᱟᱞᱪᱟᱨ ᱫᱚ ᱚᱱᱟ ᱡᱟᱦᱟᱸ ᱵᱤᱨ ᱦᱚᱲ ᱵᱷᱟᱥᱟ ᱛᱮᱜᱮ ᱞᱮ ᱨᱚᱲ ᱵᱟᱲᱟᱭᱟ᱾ ᱮᱱᱮᱡ ᱥᱮᱨᱮᱧ ᱦᱚᱸ ᱢᱮᱱᱟᱜ ᱛᱟᱞᱮᱭᱟ ᱟᱞᱮᱭᱟᱜ ᱵᱤᱨ ᱦᱚᱲ ᱵᱷᱟᱥᱟ ᱛᱮᱜᱮ᱾ ᱠᱟᱞᱪᱟᱨ ᱫᱚ ᱵᱟᱧᱪᱟᱣ ᱜᱮ᱾ ᱦᱮᱸ, ᱠᱟᱞᱪᱟᱨ ᱫᱚ ᱵᱟᱧᱪᱟᱣ ᱜᱮ ᱫᱚᱦᱚ ᱢᱮᱱᱟᱜᱼᱟ᱾ ᱥᱟᱹᱜᱩᱱ ᱫᱟᱨᱟᱢ᱾ ᱦᱮᱸ᱾ ᱛᱮᱦᱮᱧ ᱦᱚᱸᱜᱼᱚᱭ ᱱᱟ ᱡᱟᱦᱟᱸ ᱟᱯᱮ ᱟᱹᱛᱩ ᱛᱮ ᱥᱮᱴᱮᱨ ᱦᱩᱭ ᱠᱟᱱᱟ, ᱱᱚᱣᱟ ᱟᱹᱛᱩ ᱨᱮᱱᱟᱜ ᱫᱚ ᱪᱮᱫ ᱧᱩᱛᱩᱢ? ᱵᱷᱩᱯᱚᱛᱤ ᱯᱚᱞᱞᱤ᱾ ᱟᱪᱪᱷᱟ, ᱱᱚᱣᱟ ᱨᱮ ᱟᱢᱟᱜ ᱫᱚ ᱪᱮᱫ, ᱟᱢᱟᱜ ᱩᱯᱨᱩᱢ ᱡᱩᱫᱤᱢ ᱪᱩᱱᱩ ᱞᱟᱹᱭᱟ᱾ ᱥᱤᱠᱟᱨᱤ ᱤᱧᱟᱹᱜ ᱫᱚ, ᱢᱟᱱᱮ ᱱᱤᱛᱚᱜ ᱫᱚ ᱵᱮᱥᱨᱟ ᱠᱟᱱᱟᱞᱮ, ᱛᱚᱵᱮ ᱱᱤᱛᱚᱜ ᱴᱟᱭᱴᱮᱞ ᱨᱮ ᱥᱤᱠᱟᱨᱤ ᱞᱮ ᱚᱞᱚᱜ ᱠᱟᱱᱟ᱾ ᱛᱮᱦᱮᱧ ᱡᱮ ᱱᱚᱰᱮ ᱟᱯᱮᱭᱟᱜ ᱚᱲᱟᱜ ᱫᱩᱣᱟᱹᱨ ᱠᱚ ᱧᱮᱞᱚᱜ ᱠᱟᱱᱟ ᱱᱚᱣᱟ ᱥᱚᱢᱚᱛᱚᱞ ᱡᱟᱭᱜᱟ ᱨᱮ, ᱵᱟᱲᱟᱭᱚᱜ ᱠᱟᱱᱟ ᱡᱮ ᱵᱤᱨ ᱦᱚᱲ ᱫᱚ ᱵᱤᱨ ᱠᱚᱨᱮ ᱠᱚ ᱛᱟᱦᱮᱸ ᱠᱟᱱᱟ᱾ ᱟᱫᱚ ᱱᱚᱣᱟ ᱠᱟᱛᱷᱟ ᱛᱤᱱᱟᱹᱜ ᱜᱟᱱ ᱥᱟᱹᱨᱤᱭᱟ? ᱪᱮᱫᱟᱜ ᱵᱟᱝ? ᱱᱚᱣᱟ ᱟᱞᱮ ᱫᱚᱞᱮ ᱵᱤᱨ ᱦᱚᱲ ᱠᱮᱞᱮ, ᱥᱟᱠᱟᱢ ᱠᱩᱸᱵᱟᱹ ᱚᱲᱟᱜ ᱛᱟᱞᱮ᱾ ᱵᱤᱨ ᱵᱩᱨᱩ ᱵᱟᱣᱞᱟ ᱡᱚᱢ ᱛᱮᱞᱮ ᱛᱟᱦᱮᱸ ᱠᱤᱱᱟ ᱨᱮ᱾ ᱵᱤᱨ ᱵᱩᱨᱩ ᱪᱟᱵᱟᱭᱮᱱᱟ, ᱴᱟᱺᱰᱤ ᱨᱮᱞᱮ ᱟᱬᱜᱚᱭᱮᱱ᱾ ᱱᱮᱥ ᱠᱷᱚᱱ ᱫᱚ ᱥᱚᱨᱠᱟᱨ ᱨᱮᱱ ᱦᱚᱲ ᱞᱮ ᱞᱮᱠᱷᱟᱭᱮᱱᱟ᱾ ᱱᱤᱛᱚᱜ 74 ᱯᱚᱨᱤᱵᱟᱨ ᱠᱟᱱᱟᱞᱮ, ᱵᱟᱵᱟ ᱴᱷᱮᱱ ᱠᱷᱚᱱ ᱪᱷᱟᱰᱟᱣ ᱠᱟᱱᱟ ᱠᱚ, ᱢᱟᱱᱮ ᱦᱟᱹᱴᱤᱧ ᱠᱟᱱᱟᱞᱮ᱾ ᱚᱱᱠᱟ ᱚᱱᱠᱟ ᱠᱟᱛᱮ 74ᱴᱤ ᱚᱲᱟᱜ ᱞᱮ ᱧᱟᱢ ᱟᱠᱟᱫᱟ ᱱᱤᱛᱚᱜ᱾ ᱟᱪᱪᱷᱟ, ᱱᱚᱣᱟ ᱵᱷᱩᱯᱚᱛᱤ ᱯᱚᱞᱞᱤ ᱱᱚᱰᱮ ᱫᱚ ᱟᱯᱮ ᱛᱮᱜᱮ ᱯᱮ ᱦᱮᱡ ᱠᱟᱱᱟ ᱥᱮ ᱥᱚᱨᱠᱟᱨ ᱯᱟᱦᱴᱟ ᱠᱷᱚᱱ ᱠᱚ ᱟᱹᱜᱩ ᱟᱠᱟᱫ ᱯᱮᱭᱟ? ᱵᱷᱩᱯᱚᱛᱤ ᱢᱚᱡᱩᱢᱫᱟᱨ ᱢᱤᱫᱴᱟᱝ ᱛᱟᱦᱮᱸ ᱞᱮᱱᱟ᱾ ᱟᱪᱪᱷᱟ᱾ ᱵᱷᱩᱯᱚᱛᱤ ᱢᱚᱡᱩᱢᱫᱟᱨ, ᱢᱚᱡᱩᱢᱫᱟᱨ ᱵᱚᱞᱛᱮ ᱩᱱᱤ ᱦᱟᱸᱰᱮ ᱱᱟᱰᱮ ᱠᱷᱚᱱᱮ ᱟᱹᱜᱩ ᱡᱟᱣᱨᱟ ᱠᱮᱫ ᱞᱮᱭᱟ᱾ ᱮᱨᱯᱚᱨ ᱟᱹᱜᱩ ᱠᱟᱛᱮ ᱟᱨᱚ ᱟᱹᱰᱤ ᱜᱚᱴᱟᱝ ᱠᱚ ᱫᱟᱹᱲ ᱠᱮᱫ ᱜᱮ, ᱵᱟᱝᱠᱚ, ᱱᱚᱰᱮ ᱛᱟᱞᱟ ᱴᱟᱺᱰᱤ ᱨᱮ ᱛᱟᱦᱮᱸ ᱞᱮᱱᱟ ᱛᱚ ᱩᱱᱨᱮ ᱟᱞᱮ᱾ ᱯᱚᱨᱮᱛᱮ 1961 ᱥᱟᱞ ᱨᱮᱱᱟᱜ, 60 ᱥᱟᱞ ᱨᱮᱱᱟᱜ ᱵᱚᱥᱚᱵᱟᱥ, 1961-62 ᱥᱟᱞ ᱨᱮ ᱥᱠᱩᱞ ᱠᱩᱣᱟᱹ ᱵᱮᱱᱟᱣ ᱮᱱ ᱛᱟᱞᱮᱭᱟ᱾ ᱟᱹᱰᱤ ᱫᱤᱱᱟᱜ ᱠᱟᱛᱷᱟ ᱱᱚᱣᱟ ᱫᱚ᱾ ᱟᱪᱪᱷᱟ, ᱩᱱ ᱠᱷᱚᱱ ᱱᱚᱰᱮ ᱢᱮᱱᱟᱜ ᱯᱮᱭᱟ᱾ ᱦᱮᱸ᱾ ᱟᱨ ᱱᱚᱰᱮ ᱛᱟᱦᱮᱸ ᱠᱟᱛᱮᱫ ᱱᱩᱠᱩ ᱯᱚᱨᱚᱵᱚᱨᱛᱤ ᱯᱤᱲᱦᱤ ᱠᱚ ᱢᱮᱥᱟ ᱯᱚᱨᱚᱵᱚᱨᱛᱤ ᱵᱟᱹᱵᱩ ᱢᱟᱹᱭ ᱛᱟᱠᱚ ᱚᱞᱚᱜ ᱯᱟᱲᱦᱟᱣ ᱠᱚ ᱥᱮ ᱟᱨᱚ ᱮᱴᱟᱜ ᱮᱴᱟᱜ ᱠᱟᱹᱢᱤ ᱠᱟᱡᱽ ᱠᱚ ᱪᱮᱫ ᱞᱮᱠᱟ ᱠᱚ ᱠᱟᱹᱢᱤᱭᱮᱫᱟ, ᱚᱞᱚᱜ ᱯᱟᱲᱦᱟᱣ ᱫᱟᱠᱚ ᱥᱮ? ᱨᱟᱠᱟᱵ ᱟᱠᱟᱱᱟ ᱠᱚ ᱟᱭᱳ ᱜᱤᱫᱽᱨᱟᱹ ᱦᱚᱯᱚᱱ ᱠᱚ᱾ ᱟᱪᱪᱷᱟ᱾ ᱦᱮᱸ, ᱱᱟᱯᱟᱭ᱾ ᱤᱧ ᱨᱮᱱ ᱢᱟᱨᱟᱝ ᱠᱚᱲᱟ ᱜᱤᱫᱽᱨᱟᱹ ᱩᱱᱤ ᱠᱟᱧᱪᱚᱱ ᱟᱨ ᱥᱤᱛᱟᱨᱟᱢ, ᱩᱱᱠᱤᱱ ᱯᱨᱚᱛᱷᱚᱢ ᱨᱮᱠᱤᱱ 2010 ᱨᱮᱠᱤᱱ ᱢᱟᱫᱽᱫᱷᱚᱢᱤᱠ ᱠᱤᱱ ᱯᱟᱥ ᱟᱠᱟᱫᱼᱟ᱾ ᱩᱱ ᱨᱮᱜᱮ ᱱᱤᱛᱚᱜ ᱫᱚ ᱢᱮᱫ ᱢᱟᱨᱥᱟᱞ ᱢᱟᱱᱮ᱾ ᱟᱪᱪᱷᱟ, ᱛᱟᱨᱯᱚᱨᱮ ᱟᱨᱚ ᱵᱟᱹᱠᱤ ᱠᱚ? ᱦᱮᱸ, ᱱᱤᱛᱚᱜ ᱞᱟᱦᱟ ᱤᱫᱤᱜ ᱠᱟᱱᱟ ᱵᱚᱱ ᱟᱥᱛᱮ ᱢᱟᱱᱮ ᱟᱥᱛᱮ᱾ ᱡᱚᱛᱚ ᱠᱚ ᱥᱠᱩᱞ ᱠᱚᱠᱚ ᱪᱟᱞᱟᱜ ᱠᱟᱱᱟ ᱨᱮᱜᱩᱞᱟᱨ ᱜᱮ? ᱦᱟᱱᱮ ᱢᱟᱱᱵᱟᱡᱟᱨ ᱢᱟᱢᱦᱚᱢ, ᱦᱮᱸ, ᱢᱟᱱᱵᱟᱡᱟᱨ ᱨᱮ ᱱᱤᱛᱚᱜ ᱚᱱᱮ ᱮᱠᱞᱚᱵᱽᱵᱚ ᱨᱮ ᱚᱸᱰᱮ ᱱᱤᱛᱚᱜ ᱯᱟᱲᱦᱟᱜ ᱠᱟᱱᱟ ᱠᱚ᱾ ᱟᱪᱪᱷᱟ, ᱟᱪᱪᱷᱟ᱾ ᱱᱤᱛᱚᱜ ᱯᱨᱟᱭ ᱡᱟᱭᱜᱟ ᱨᱮ ᱱᱚᱜᱼᱚᱭ ᱯᱟᱲᱦᱟᱜ ᱠᱚᱨᱮᱱᱟᱜ ᱥᱮ ᱥᱚᱨᱠᱟᱨᱤ ᱡᱟᱦᱟᱸ ᱠᱚ ᱜᱚᱲᱚ ᱥᱚᱯᱚᱦᱚᱫ ᱠᱚ, ᱚᱱᱟ ᱠᱚ ᱥᱮᱴᱮᱨᱚᱜ ᱠᱟᱱᱟ ᱥᱮ ᱵᱟᱝ? ᱥᱮᱴᱮᱨᱚᱜ ᱠᱟᱱᱟ᱾ ᱚᱱᱛᱮ ᱠᱤᱪᱷᱩ ᱠᱤᱪᱷᱩ ᱧᱟᱢᱚᱜ ᱠᱟᱱᱟ, ᱠᱤᱪᱷᱩ ᱫᱚ ᱱᱤᱡᱚᱥᱥᱚ ᱦᱚᱸ ᱧᱟᱢᱚᱜ ᱠᱟᱱᱟ᱾ ᱟᱪᱪᱷᱟ᱾ ᱟᱨᱚ ᱡᱟᱦᱟᱸ ᱥᱚᱨᱠᱟᱨᱟᱜ ᱡᱟᱦᱟᱸ ᱜᱚᱲᱚ ᱥᱚᱯᱚᱦᱚᱫ ᱠᱚ, ᱟᱨ ᱱᱚᱣᱟ ᱠᱚ ᱮᱴᱟᱜ ᱠᱤᱪᱷᱩ ᱠᱚ ᱛᱤᱱᱟᱹᱜ ᱜᱟᱱ ᱥᱮᱴᱮᱨᱚᱜ ᱠᱟᱱᱟ? ᱵᱟᱝ, ᱡᱟᱦᱟᱸ ᱛᱤᱱᱟᱹᱜ ᱚᱱᱛᱮ ᱠᱷᱚᱱᱟᱜ ᱦᱤᱡᱩᱜ ᱠᱟᱱᱟ ᱫᱚ ᱚᱵᱚᱥᱥᱳᱭ ᱜᱮ ᱥᱮᱴᱮᱨᱚᱜ ᱠᱟᱱᱟ ᱠᱚ ᱞᱤᱠᱷᱚᱱ ᱯᱟᱲᱦᱚᱱ ᱜᱤᱫᱽᱨᱟᱹ ᱨᱮᱱᱟᱜ ᱫᱚ᱾ ᱟᱪᱪᱷᱟ᱾ ᱟᱨ ᱱᱤᱛᱚᱜ ᱟᱯᱮ ᱠᱚᱦᱚᱸ ᱯᱮ ᱩᱫᱽᱫᱳᱜᱤ ᱠᱟᱱᱟ ᱡᱮ ᱚᱞᱚᱜ ᱯᱟᱲᱦᱟᱣ ᱥᱮᱫ ᱛᱮ ᱜᱤᱫᱽᱨᱟᱹ ᱠᱚ ᱡᱟᱹᱥᱛᱤ ᱠᱟᱭᱛᱮ ᱞᱟᱦᱟ ᱠᱟᱠᱚ, ᱥᱮ ᱪᱮᱫ ᱞᱮᱠᱟ? ᱦᱮᱸ, ᱟᱞᱮᱭᱟᱜ ᱢᱚᱱᱮ ᱫᱚ ᱚᱱᱟ ᱜᱮ ᱠᱟᱹᱴᱤᱡ ᱞᱟᱦᱟ ᱞᱮᱱᱠᱷᱟᱱ᱾ ᱟᱪᱪᱷᱟ, ᱟᱪᱪᱷᱟ᱾ ᱟᱞᱮ ᱫᱚ ᱪᱮᱫ? ᱟᱯᱮ ᱞᱟᱦᱟᱜ ᱯᱮ᱾ ᱟᱫᱚ ᱦᱚᱸᱜᱼᱚᱭ ᱢᱤᱫᱴᱟᱝ ᱠᱟᱛᱷᱟ, ᱡᱮᱢᱚᱱ ᱥᱟᱱᱛᱟᱲᱤ ᱯᱟᱹᱨᱥᱤ ᱠᱚ ᱱᱤᱛᱚᱜ, ᱥᱟᱱᱛᱟᱲᱤ ᱯᱟᱹᱨᱥᱤ ᱪᱟᱨᱪᱟ ᱦᱩᱭᱩᱜ ᱠᱟᱱᱟ, ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱠᱚ ᱪᱟᱹᱞᱩᱜ ᱠᱟᱱᱟ᱾ ᱦᱮᱸ ᱛᱚ᱾ ᱦᱮᱸ, ᱟᱵᱚ ᱱᱚᱰᱮ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩᱣᱟᱜ ᱱᱚᱣᱟ ᱡᱟᱦᱟᱸ ᱟᱵᱟᱥᱤᱠ ᱵᱤᱫᱽᱫᱟᱞᱚᱭ ᱱᱚᱰᱮ ᱫᱷᱚᱥᱠᱟ ᱨᱮ ᱦᱩᱭ ᱠᱟᱱᱟ, ᱱᱚᱰᱮ ᱦᱚᱸ ᱟᱞᱮ ᱨᱮᱱ ᱜᱤᱫᱽᱨᱟᱹ ᱢᱮᱱᱟᱜ ᱠᱚᱣᱟ᱾ ᱟᱪᱪᱷᱟ, ᱥᱟᱱᱛᱟᱲᱤ ᱛᱮᱠᱚ ᱯᱟᱲᱦᱟᱜ ᱠᱟᱱᱟ? ᱦᱮᱸ, ᱚᱞ ᱪᱤᱠᱤ ᱛᱮ᱾ ᱟᱪᱪᱷᱟ, ᱟᱪᱪᱷᱟ, ᱟᱹᱰᱤ ᱟᱹᱰᱤ ᱢᱚᱡᱽ, ᱢᱟᱱᱮ ᱥᱟᱱᱛᱟᱲᱤ ᱛᱮ ᱥᱮ ᱚᱞ ᱪᱤᱠᱤ ᱛᱮᱠᱚ ᱚᱞ ᱯᱟᱲᱦᱟᱣ ᱮᱫᱟ᱾ ᱱᱚᱣᱟ ᱢᱤᱫᱴᱟᱝ ᱨᱟᱹᱥᱠᱟᱹ ᱨᱮᱱᱟᱜ ᱠᱟᱛᱷᱟ᱾ ᱛᱚ ᱜᱟᱞᱢᱟᱨᱟᱣ ᱛᱚ ᱟᱹᱰᱤ ᱩᱛᱟᱹᱨ ᱜᱮ, ᱟᱹᱰᱤ ᱠᱤᱪᱷᱩ ᱜᱟᱞᱢᱟᱨᱟᱣ ᱛᱮᱱᱟᱜ, ᱠᱤᱱᱛᱩ ᱮᱠᱫᱚᱢ ᱠᱷᱟᱴᱚ ᱢᱟᱪᱷᱟᱛᱮ ᱠᱟᱹᱴᱤᱡ ᱵᱚᱱ ᱨᱚᱯᱚᱲ ᱞᱟᱹᱜᱤᱫᱚᱜᱼᱟ᱾ ᱟᱯᱮ ᱱᱤᱛ ᱚᱠᱛᱚ ᱨᱮ ᱪᱮᱫ ᱞᱮᱠᱟ ᱢᱮᱱᱟᱜ ᱯᱮ ᱛᱟᱵᱚᱱᱟ? ᱱᱤᱛᱚᱜ ᱫᱚ ᱢᱚᱴᱟᱢᱩᱴᱤ ᱵᱮᱥ ᱜᱮ᱾ ᱵᱮᱥ ᱜᱮ, ᱦᱮᱸ᱾ ᱟᱨᱚ ᱛᱟᱭᱚᱢ ᱫᱟᱨᱟᱢ ᱚᱠᱛᱚ ᱨᱮ ᱵᱤᱵᱷᱤᱱᱱᱚ ᱯᱨᱳᱜᱨᱟᱢ ᱠᱚᱨᱮ ᱡᱩᱫᱤ ᱟᱨᱚ ᱵᱚᱱ ᱧᱟᱯᱟᱢᱟ ᱥᱮ ᱱᱚᱰᱮ ᱜᱮ ᱥᱮᱴᱮᱨ ᱠᱟᱛᱮ ᱵᱚᱱ ᱧᱟᱯᱟᱢᱟ, ᱛᱟᱦᱚᱞᱮ ᱟᱨᱚ ᱠᱤᱪᱷᱩ ᱜᱟᱞᱚᱪ ᱟᱵᱚᱱ᱾ ᱢᱟ ᱮᱱᱠᱷᱟᱱ ᱢᱟᱨᱟᱝᱵᱟ, ᱛᱮᱦᱮᱧ ᱫᱚ ᱱᱚᱝᱠᱟ ᱜᱮ᱾ ᱥᱟᱹᱨᱤ ᱠᱚ ᱟᱹᱰᱤ ᱟᱹᱰᱤ ᱥᱟᱨᱦᱟᱣ, ᱡᱚᱦᱟᱨ ᱜᱮ᱾